ᱛᱚᱵᱮ ᱜᱟᱛᱮ ᱠᱚ, ᱱᱩᱠᱤᱱ ᱠᱩᱲᱤ ᱟᱨ ᱠᱚᱲᱟ ᱯᱮ ᱧᱮᱞᱮᱫ ᱠᱤᱱ, ᱟᱹᱛᱩ ᱟᱹᱛᱩ ᱛᱮᱠᱚ ᱟᱥᱮᱱᱮᱫ ᱠᱤᱱ᱾ ᱱᱩᱭ ᱠᱩᱲᱤ ᱫᱚ ᱢᱤᱫᱴᱮᱱ ᱢᱩᱨᱢᱩ ᱠᱩᱲᱤ ᱠᱟᱱᱟᱭ ᱟᱨ ᱠᱚᱲᱟ ᱦᱚᱸ ᱢᱤᱫᱴᱮᱱ ᱢᱩᱨᱢᱩ ᱠᱚᱲᱟ ᱠᱟᱱᱟᱭ, ᱴᱷᱤᱠ ᱜᱮᱭᱟ᱾ ᱟᱫᱚ ᱚᱱᱟᱛᱮ ᱟᱹᱛᱩ ᱟᱹᱛᱩ ᱛᱮᱠᱚ ᱟᱥᱮᱱᱮᱫ ᱠᱤᱱᱟ᱾ ᱟᱨ ᱠᱚᱲᱟ ᱦᱚᱸ ᱦᱚᱲ ᱠᱚᱲᱟ ᱠᱟᱱ ᱜᱮᱭᱟᱭ ᱟᱨ ᱠᱩᱲᱤ ᱦᱚᱸ ᱦᱚᱲ ᱠᱩᱲᱤ ᱠᱟᱱ ᱜᱮᱭᱟᱭ᱾ ᱟᱫᱚ ᱜᱟᱛᱮ ᱠᱚ, ᱢᱤᱫᱴᱮᱱ ᱠᱟᱛᱷᱟ ᱱᱤᱭᱟᱹᱛᱮ ᱯᱨᱩᱯᱷᱚᱜ ᱠᱟᱱᱟ ᱡᱮ ᱦᱚᱲ ᱫᱚ ᱦᱚᱲ ᱪᱮᱛᱟᱱ ᱨᱮᱜᱮ ᱵᱚ ᱫᱚᱱ ᱫᱟᱲᱮᱭᱟᱜᱼᱟ, ᱦᱮᱸ ᱥᱮ ᱵᱟᱝ? ᱦᱚᱲ ᱫᱚ ᱦᱚᱲ ᱜᱮᱵᱚ, ᱢᱟᱱᱮ ᱵᱚ ᱥᱟᱥᱚᱱ ᱫᱟᱲᱮᱭᱟᱠᱚᱣᱟ, ᱫᱤᱠᱩ ᱫᱚ ᱵᱟᱵᱚ ᱥᱟᱥᱚᱱ ᱫᱟᱲᱮᱭᱟᱠᱚ ᱠᱟᱱᱟ᱾ ᱛᱚ ᱟᱨ ᱢᱤᱫᱴᱮᱡ ᱵᱷᱤᱰᱤᱭᱳ ᱯᱷᱩᱴᱮᱡᱽ ᱤᱧ ᱧᱮᱞ ᱦᱚᱪᱚᱭᱮᱫ ᱯᱮᱭᱟ, ᱱᱤᱭᱟᱹᱛᱮ ᱢᱤᱫᱴᱮᱱ ᱟᱱᱫᱟᱡᱟ ᱯᱮ ᱞᱟᱜᱟᱣ ᱫᱟᱲᱮᱭᱟᱜᱼᱟ ᱡᱮ ᱫᱤᱠᱩ ᱠᱚᱲᱟ ᱫᱚ ᱪᱮᱫ ᱞᱮᱠᱟ, ᱢᱟᱱᱮ ᱦᱚᱲ ᱠᱩᱲᱤ ᱥᱚᱸᱜᱮ ᱥᱟᱵ ᱠᱟᱛᱮ ᱠᱚ ᱪᱮᱫ ᱞᱮᱠᱟ ᱠᱚ ᱥᱟᱥᱚᱱᱮᱫ ᱠᱚᱣᱟ᱾ ᱱᱩᱭ ᱦᱚᱲ ᱠᱩᱲᱤ ᱟᱨ ᱱᱩᱭ ᱡᱟᱦᱟᱸ ᱯᱮ ᱧᱮᱞᱮ ᱠᱟᱱ ᱱᱩᱭ ᱠᱚᱲᱟ, ᱱᱩᱭ ᱫᱚ ᱫᱤᱠᱩ ᱠᱚᱲᱟ ᱠᱟᱱᱟᱭ᱾ ᱟᱫᱚ ᱱᱩᱠᱤᱱ ᱜᱚᱴᱟ ᱧᱤᱫᱟᱹ ᱢᱤᱫ ᱧᱤᱫᱟᱹ ᱠᱤᱱ ᱛᱟᱦᱮᱸ ᱠᱟᱱᱟ ᱢᱤᱫ ᱥᱟᱶᱛᱮ, ᱴᱷᱤᱠ ᱜᱮᱭᱟ᱾ ᱟᱫᱚ ᱥᱮᱛᱟᱜ ᱥᱮᱫ ᱵᱚᱞᱮ ᱠᱚ ᱧᱟᱢ ᱠᱟᱜ ᱠᱤᱱᱟ, ᱥᱮ ᱧᱤᱫᱟᱹ ᱜᱮᱠᱚ ᱧᱟᱢ ᱞᱮᱫ ᱠᱤᱱᱟ᱾ ᱵᱮᱥᱤᱠᱟᱞᱤ ᱱᱚᱣᱟ ᱵᱷᱤᱰᱤᱭᱳ ᱯᱷᱩᱴᱮᱡᱽ ᱤᱧ ᱴᱷᱮᱱ ᱦᱳᱣᱟᱴᱥᱮᱯ ᱨᱮ ᱦᱮᱡ ᱞᱮᱱᱟ᱾ ᱟᱫᱚ ᱧᱮᱞ ᱛᱟᱵᱚᱱ ᱯᱮ, ᱱᱩᱠᱤᱱ ᱠᱚᱲᱟ ᱠᱩᱲᱤ ᱛᱤᱱᱟᱹᱜ ᱢᱚᱡᱽ ᱠᱚ ᱥᱟᱵ ᱟᱠᱟᱫ ᱠᱤᱱᱟ, ᱮᱠᱟ ᱪᱮᱭᱟᱨ ᱨᱮᱠᱚ ᱫᱩᱲᱩᱵ ᱟᱠᱟᱫ ᱠᱤᱱᱟ ᱟᱨ ᱠᱚ ᱠᱩᱞᱤᱭᱮᱫ ᱠᱤᱱᱟ, "ᱦᱮᱸᱫᱟ ᱵᱤᱴᱤ, ᱚᱠᱟᱨᱮᱢ ᱜᱤᱛᱤᱡ ᱞᱮᱱᱟ ᱟᱢ ᱫᱚ ᱧᱤᱫᱟᱹ ᱫᱚ?" ᱥᱮ ᱠᱚᱲᱟ ᱦᱚᱸᱠᱚ ᱠᱩᱞᱤᱭᱮᱫᱮ ᱠᱟᱱᱟ, "ᱛᱩᱢᱤ ᱠᱳᱛᱷᱟᱭ ᱪᱷᱤᱞᱮ ᱥᱟᱨᱟ ᱨᱟᱛᱴᱟ?" ᱟᱨ ᱞᱟᱦᱟ ᱨᱮᱭᱟᱜ ᱵᱷᱤᱰᱤᱭᱳ ᱨᱮ ᱪᱮᱫ ᱵᱚ ᱧᱮᱞ ᱠᱮᱫᱟ? ᱟᱹᱛᱩ ᱟᱹᱛᱩ ᱛᱮᱠᱚ ᱟᱥᱮᱱᱮᱫ ᱠᱤᱱᱟ ᱢᱤᱫᱴᱮᱱ ᱢᱩᱨᱢᱩ ᱠᱩᱲᱤ ᱟᱨ ᱢᱩᱨᱢᱩ ᱠᱚᱲᱟ᱾ ᱟᱹᱠᱤᱱ ᱢᱟᱱᱮ ᱢᱤᱫ ᱡᱟᱹᱛ ᱠᱟᱨᱚᱱ ᱛᱮᱠᱤᱱ ᱫᱩᱞᱟᱹᱲ ᱞᱮᱱᱛᱮ, ᱚᱱᱟᱛᱮ ᱟᱹᱛᱩ ᱟᱹᱛᱩ ᱠᱚ ᱟᱥᱮᱱᱮᱫ ᱠᱤᱱᱟ, ᱛᱟᱣ ᱵᱚᱞᱮ ᱟᱵᱟᱨ ᱵᱤᱱᱟᱹ ᱠᱤᱪᱨᱤᱡ ᱛᱩᱫ ᱠᱟᱛᱮ, ᱠᱤᱪᱨᱤᱡ ᱠᱚ ᱛᱩᱫ ᱠᱟᱛᱮ᱾ ᱟᱫᱚ ᱜᱟᱛᱮ ᱠᱚ, ᱱᱚᱣᱟᱛᱮ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱦᱚᱲ ᱫᱚ, ᱥᱟᱱᱛᱟᱞ ᱫᱚ ᱟᱵᱚ ᱦᱚᱲ ᱪᱮᱛᱟᱱ ᱨᱮᱜᱮ ᱵᱚ ᱫᱚᱱ ᱫᱟᱲᱮᱭᱟᱜᱼᱟ, ᱫᱤᱠᱩ ᱫᱚ ᱪᱮᱫ ᱦᱚᱸ ᱵᱟᱵᱚ ᱢᱮᱛᱟ ᱫᱟᱲᱮᱭᱟᱠᱚ ᱠᱟᱱᱟ, ᱦᱮᱸ ᱥᱮ ᱵᱟᱝ? ᱟᱫᱚ ᱡᱟᱥᱴ ᱤᱧᱟᱹᱜ ᱫᱚ ᱱᱤᱭᱟᱹ ᱫᱚ ᱚᱯᱤᱱᱤᱭᱚᱱ ᱠᱟᱱᱟ, ᱡᱟᱥᱴ ᱤᱧᱟᱹᱜ ᱚᱯᱤᱱᱤᱭᱚᱱ ᱠᱟᱱᱟ, ᱴᱷᱤᱠ ᱜᱮᱭᱟ? ᱟᱯᱮ ᱥᱤᱨᱤᱭᱟᱥᱞᱤ ᱟᱯᱮ ᱢᱚᱱ ᱨᱮ ᱟᱞᱚᱯᱮ ᱞᱟᱜᱟᱣᱟ ᱡᱮ ᱭᱟᱨ ᱟᱹᱠᱤᱱ ᱦᱚᱸᱛᱚ ᱢᱟᱱᱮ ᱢᱩᱨᱢᱩ ᱠᱚᱲᱟ ᱠᱟᱱᱟᱭ, ᱢᱩᱨᱢᱩ ᱠᱩᱲᱤ ᱠᱟᱱᱟᱭ, ᱱᱚᱝᱠᱟ ᱫᱚ ᱩᱪᱤᱛ ᱠᱟᱱ ᱜᱮᱭᱟ᱾ ᱟᱫᱚ ᱡᱟᱥᱴ ᱤᱧᱟᱹᱜ ᱚᱯᱤᱱᱤᱭᱚᱱ ᱟᱯᱮ ᱥᱟᱶᱛᱮᱧ ᱥᱮᱭᱟᱨ ᱮᱫᱟ᱾ ᱤᱧ ᱦᱚᱸ ᱢᱤᱫᱴᱮᱱ ᱡᱩᱣᱟᱹᱱ ᱠᱚᱲᱟ ᱠᱟᱱ ᱜᱤᱭᱟᱹᱧ, ᱡᱮ ᱵᱚᱞᱮ ᱱᱤᱭᱟᱹ ᱫᱚ ᱤᱧ ᱛᱚᱨᱚᱯ ᱥᱮᱱ ᱠᱷᱚᱱ ᱫᱚ ᱛᱷᱚᱲᱟ ᱜᱟᱱ ᱜᱟᱞᱟᱛ ᱦᱩᱭ ᱧᱚᱜᱚᱜᱚᱜ ᱠᱟᱱᱟ᱾ ᱟᱫᱚ ᱱᱤᱭᱟᱹ ᱵᱷᱤᱰᱤᱭᱳ ᱦᱚᱭᱛᱳ ᱟᱹᱰᱤ ᱰᱷᱮᱨ ᱠᱩᱲᱤ ᱠᱚᱯᱮ ᱧᱮᱞ ᱮᱫᱟ, ᱟᱫᱚ ᱯᱮ ᱢᱮᱱ ᱮᱫᱟ ᱦᱚᱭᱛᱳ ᱤᱧ ᱫᱚ ᱢᱚᱡᱽ ᱠᱩᱲᱤ ᱠᱟᱹᱱᱟᱹᱧ, ᱱᱚᱝᱠᱟ ᱵᱟᱹᱲᱤᱡ ᱫᱚ ᱵᱟᱹᱧ ᱠᱟᱹᱢᱤᱭᱮᱫᱟ ᱫᱤᱠᱩ ᱠᱚᱲᱟ ᱥᱚᱸᱜᱮ ᱫᱚ, ᱥᱮ ᱵᱟᱹᱧ ᱨᱚᱲ ᱞᱟᱸᱫᱟᱭᱮᱫᱟ ᱫᱤᱠᱩ ᱠᱚ ᱥᱚᱸᱜᱮ ᱫᱚ᱾ ᱟᱫᱚ ᱱᱚᱝᱠᱟ ᱫᱚ ᱡᱚᱛᱚ ᱠᱩᱲᱤ ᱢᱤᱫ ᱥᱚᱢᱟᱱ ᱫᱚ ᱵᱟᱢ ᱢᱮᱛᱟ ᱫᱟᱲᱮᱣᱟᱞᱮᱭᱟ ᱡᱮ ᱡᱚᱛᱚ ᱠᱩᱲᱤ ᱜᱮᱞᱮ ᱢᱤᱫ ᱥᱚᱢᱟᱱᱟ᱾ ᱚᱱᱠᱟ ᱠᱟᱛᱷᱟ ᱫᱚ ᱤᱧ ᱦᱚᱸ ᱵᱟᱹᱧ ᱢᱮᱱᱫᱟ ᱡᱮ ᱡᱚᱛᱚ ᱠᱩᱲᱤ ᱯᱮ ᱢᱤᱫ ᱥᱚᱢᱟᱱᱟ᱾ ᱡᱮ ᱢᱤᱫ ᱵᱟᱨ ᱵᱟᱨᱭᱟ ᱯᱮᱭᱟ ᱠᱩᱲᱤ ᱠᱟᱨᱚᱱ ᱛᱮ ᱟᱯᱮ ᱥᱟᱱᱟᱢ ᱥᱟᱱᱛᱟᱲ ᱠᱩᱲᱤᱭᱟᱜ ᱢᱟᱱᱮ ᱚᱯᱚᱢᱟᱱ ᱦᱩᱭᱩᱜᱚᱜ ᱠᱟᱱᱟ, ᱦᱮᱸ ᱥᱮ ᱵᱟᱝ? ᱢᱟᱱᱮ ᱥᱟᱱᱟᱢ ᱦᱚᱲᱟᱜ ᱡᱮ ᱚᱯᱚᱢᱟᱱ ᱦᱩᱭᱩᱜᱚᱜ ᱠᱟᱱᱟ᱾ ᱢᱟᱱᱮ ᱢᱤᱫ ᱵᱟᱨ ᱠᱩᱲᱤ ᱠᱟᱨᱚᱱ ᱛᱮ᱾ ᱵᱟᱠᱚ ᱢᱮᱱ ᱠᱟᱣᱫᱟ, ᱵᱚᱥᱛᱟ ᱨᱮ ᱢᱤᱫᱴᱮᱱ ᱟᱹᱞᱩ ᱥᱮᱭᱟ ᱞᱮᱱᱠᱷᱟᱡ ᱚᱱᱟ ᱵᱚᱥᱛᱟ ᱨᱮᱭᱟᱜ ᱡᱚᱛᱚ ᱟᱹᱞᱩ ᱥᱮᱭᱟ ᱦᱩᱭᱩᱜᱚᱜᱼᱟ, ᱦᱮᱸ ᱥᱮ ᱵᱟᱝ? ᱡᱩᱫᱤ ᱟᱯᱮ ᱟᱹᱛᱩ ᱨᱮ ᱢᱤᱫᱴᱮᱱ ᱠᱩᱲᱤ ᱱᱚᱝᱠᱟᱭ ᱵᱟᱹᱲᱤᱡ ᱮ ᱠᱟᱹᱢᱤ ᱞᱮᱠᱷᱟᱡ, ᱛᱚ ᱦᱟᱱᱟᱴᱟᱜ ᱟᱹᱛᱩ ᱨᱮᱱ ᱦᱚᱲ ᱪᱮᱫ ᱠᱚ ᱢᱮᱱᱟ? ᱦᱟᱱᱟ ᱟᱹᱛᱩ ᱨᱮᱱ ᱠᱩᱲᱤ ᱢᱟᱭᱮ ᱱᱚᱝᱠᱟᱱ ᱡᱮ, ᱢᱟᱱᱮ ᱫᱚᱥ ᱫᱚ ᱪᱮᱫ ᱯᱟᱲᱟᱣᱱᱟ ᱢᱟᱥᱮ ᱞᱟᱹᱭ ᱯᱮ? ᱦᱟᱱᱟ ᱟᱹᱛᱩ ᱨᱮᱱ ᱠᱩᱲᱤ, ᱢᱟᱱᱮ ᱦᱟᱱᱟᱴᱟᱜ ᱟᱹᱛᱩ ᱧᱩᱛᱩᱢ ᱧᱩᱢᱩᱜᱚᱜ ᱠᱟᱱᱟ, ᱦᱮᱸ ᱥᱮ ᱵᱟᱝ? ᱟᱯᱮ ᱟᱹᱛᱩ ᱧᱩᱛᱩᱢ ᱧᱩᱢᱩᱜᱚᱜ ᱠᱟᱱᱟ ᱢᱤᱫᱴᱮᱱ ᱠᱩᱲᱤ ᱧᱩᱛᱩᱢ ᱛᱮ᱾ ᱠᱩᱲᱤᱭᱟᱜ ᱧᱩᱛᱩᱢ ᱫᱚ ᱵᱟᱠᱚ ᱵᱟᱲᱟᱭᱟ, ᱢᱮᱱᱠᱷᱟᱱ ᱟᱹᱛᱩ ᱠᱚ ᱞᱟᱹᱭ ᱫᱟᱲᱮᱭᱟᱜᱼᱟ ᱡᱮ ᱱᱤᱭᱟᱹ ᱟᱹᱛᱩ ᱨᱮᱱ ᱠᱩᱲᱤ ᱱᱚᱝᱠᱟ ᱜᱟᱞᱟᱛᱤ ᱠᱟᱹᱢᱤ ᱟᱠᱟᱫᱼᱟ, ᱱᱚᱝᱠᱟ ᱫᱤᱠᱩ ᱠᱚᱲᱟ ᱥᱚᱸᱜᱮ ᱠᱚ ᱥᱟᱵ ᱟᱠᱟᱫᱮᱭᱟ, ᱚᱱᱟ ᱠᱟᱛᱷᱟ ᱠᱚ ᱢᱮᱱ ᱫᱟᱲᱮᱭᱟᱜᱼᱟ᱾ ᱢᱮᱱᱠᱷᱟᱱ ᱢᱟᱱᱮ ᱢᱤᱫᱴᱮᱱ ᱠᱩᱲᱤ ᱠᱟᱨᱚᱱ ᱛᱮ ᱟᱹᱛᱩ ᱥᱩᱫᱽᱫᱷᱟ ᱢᱟᱱᱮ ᱢᱤᱫᱴᱮᱱ ᱚᱯᱚᱢᱟᱱᱤᱛᱚ ᱦᱩᱭᱩᱜᱚᱜ ᱠᱟᱱᱟ, ᱦᱮᱸ ᱥᱮ ᱵᱟᱝ? ᱟᱫᱚ ᱜᱟᱛᱮ ᱠᱚ, ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱟᱨ ᱢᱤᱫᱴᱮᱱ ᱢᱟᱨᱟᱝ ᱜᱟᱞᱟᱛᱤ ᱫᱚ ᱦᱩᱭᱩᱜᱚᱜ ᱠᱟᱱᱟ ᱪᱮᱫ, ᱡᱮ ᱟᱵᱚ ᱠᱩᱲᱤ ᱠᱚᱲᱟ, ᱫᱤᱠᱩ ᱠᱩᱲᱤ ᱥᱮ ᱦᱚᱲ ᱠᱩᱲᱤ, ᱦᱚᱲ ᱠᱩᱲᱤ ᱟᱨ ᱫᱤᱠᱩ ᱠᱚᱲᱟ ᱵᱚ ᱥᱟᱵ ᱮᱫ ᱠᱚᱣᱟ, ᱥᱮ ᱢᱟᱱᱮ ᱦᱚᱲ ᱦᱚᱲ ᱠᱩᱲᱤ ᱠᱚᱲᱟ ᱵᱚ ᱥᱟᱵ ᱮᱫ ᱠᱚᱣᱟ ᱟᱨ ᱢᱟᱱᱮ ᱤᱱᱴᱟᱨᱱᱮᱴ ᱨᱮᱵᱚ ᱟᱲᱟᱜ ᱠᱟᱠᱚ ᱠᱟᱱᱟ, ᱦᱮᱸ ᱥᱮ ᱵᱟᱝ? ᱤᱭᱩᱴᱤᱭᱩᱵᱽ ᱨᱮ, ᱯᱷᱮᱥᱵᱩᱠ ᱨᱮ, ᱦᱳᱣᱟᱴᱥᱮᱯ ᱜᱨᱩᱯ ᱨᱮ, ᱤᱱᱥᱴᱟ ᱨᱮᱫᱚ ᱦᱚᱭᱛᱳ ᱵᱟᱵᱚ ᱟᱲᱟᱜ ᱮᱫ ᱠᱚᱣᱟ, ᱥᱮ ᱦᱤᱡᱩᱜ ᱠᱟᱱ ᱫᱤᱱ ᱨᱮᱦᱚᱸ ᱤᱱᱥᱴᱟᱜᱨᱟᱢ ᱨᱮᱦᱚᱸ ᱵᱚ ᱟᱲᱟᱜ ᱠᱚᱣᱟ᱾ ᱟᱫᱚ ᱪᱮᱫ ᱱᱚᱣᱟ ᱟᱯᱮ ᱯᱮ ᱦᱩᱫᱤᱥ ᱫᱟ ᱡᱮ ᱱᱚᱣᱟ ᱢᱤᱫᱴᱮᱱ ᱢᱚᱡᱽ ᱦᱩᱭᱩᱜᱚᱜ ᱠᱟᱱᱟ? ᱡᱮ ᱟᱵᱚ ᱱᱚᱣᱟ ᱦᱚᱲ ᱠᱩᱲᱤ ᱦᱚᱲ ᱠᱚᱲᱟ ᱱᱚᱝᱠᱟ ᱵᱷᱤᱰᱤᱭᱳ ᱵᱚ ᱟᱲᱟᱜ ᱫᱟ, ᱱᱚᱣᱟ ᱫᱚ ᱪᱮᱫ ᱟᱵᱚ ᱩᱪᱤᱛ ᱦᱩᱭᱩᱜᱚᱜ ᱠᱟᱱ ᱛᱟᱵᱚᱱᱟ? ᱟᱪᱪᱷᱟ, ᱢᱤᱫᱴᱮᱱ ᱠᱟᱛᱷᱟ ᱜᱩᱱᱟᱹᱱᱚᱜ ᱯᱮ, ᱡᱩᱫᱤ ᱢᱤᱫᱴᱮᱱ ᱵᱟᱨᱦᱮ ᱫᱤᱥᱚᱢ ᱨᱮᱱ ᱦᱚᱲ ᱡᱩᱫᱤ ᱟᱵᱚ ᱦᱚᱲ ᱵᱮᱯᱟᱨ ᱛᱮ ᱵᱟᱲᱟᱭ ᱥᱟᱱᱟᱭᱮ ᱠᱷᱟᱡ, ᱥᱟᱱᱛᱷᱟᱞᱤ ᱵᱮᱯᱟᱨ ᱛᱮ ᱵᱟᱲᱟᱭ ᱥᱟᱱᱟᱭᱮ ᱠᱷᱟᱡ ᱡᱮ ᱱᱩᱠᱩ ᱦᱚᱲ ᱦᱚᱯᱚᱱ ᱫᱚ ᱪᱮᱫ ᱞᱮᱠᱟᱱᱟ ᱠᱚ, ᱡᱮ ᱢᱤᱫᱴᱮᱱ ᱤᱭᱩᱴᱤᱭᱩᱵᱽ ᱨᱮ ᱥᱟᱨᱪ ᱞᱮᱠᱷᱟᱡ ᱥᱟᱱᱛᱷᱟᱞᱤ ᱵᱚᱭᱮᱥ ᱮᱱᱰ ᱜᱟᱨᱞᱥ ᱡᱩᱫᱤ ᱥᱟᱨᱪ ᱞᱮᱠᱷᱟᱡ ᱛᱚᱵᱮ ᱪᱮᱫ ᱵᱷᱤᱰᱤᱭᱳ ᱦᱤᱡᱩᱜᱚᱜᱼᱟ ᱵᱟᱲᱟᱭᱟᱯᱮ? ᱟᱯᱮ ᱯᱮ ᱧᱮᱞ ᱫᱟᱲᱮᱭᱟᱜᱼᱟ ᱡᱮ ᱥᱟᱱᱛᱷᱟᱞᱤ ᱵᱚᱭᱮᱥ ᱮᱱᱰ ᱜᱟᱨᱞᱥ ᱥᱮ ᱠᱚᱲᱟ ᱠᱩᱲᱤ ᱡᱩᱫᱤ ᱯᱮ ᱚᱞ ᱞᱮᱠᱷᱟᱡ ᱛᱚᱵᱮ ᱚᱸᱰᱮ ᱦᱤᱡᱩᱜᱚᱜᱼᱟ ᱮᱠᱫᱚᱢ ᱱᱚᱝᱠᱟᱱᱟᱜ ᱵᱷᱤᱰᱤᱭᱳ ᱡᱮ ᱦᱤᱡᱩᱜᱚᱜᱼᱟ ᱟᱹᱰᱤ ᱰᱷᱮᱨ᱾ ᱟᱨ ᱱᱤᱭᱟᱹ ᱠᱚ ᱵᱷᱤᱰᱤᱭᱳ ᱨᱮ ᱮᱠᱫᱚᱢ ᱢᱤᱞᱤᱭᱚᱱ ᱚᱯᱷ ᱢᱤᱞᱤᱭᱚᱱ ᱵᱷᱤᱭᱩᱥ ᱦᱮᱡ ᱟᱠᱟᱱᱟ ᱟᱨ ᱡᱚᱛᱚ ᱠᱷᱚᱡ ᱴᱚᱯ ᱞᱤᱥᱴ ᱨᱮ ᱱᱤᱭᱟᱹ ᱠᱚ ᱵᱷᱤᱰᱤᱭᱳ ᱡᱮ ᱛᱟᱦᱮᱱᱟ᱾ ᱟᱫᱚ ᱜᱟᱛᱮ ᱠᱚ, ᱟᱯᱮ ᱤᱧᱤᱧ ᱱᱮᱦᱚᱨ ᱟᱯᱮ ᱴᱷᱮᱡ ᱛᱟᱦᱮᱱ ᱠᱟᱱᱟ ᱡᱮ ᱱᱚᱝᱠᱟᱱ ᱵᱷᱤᱰᱤᱭᱳ ᱫᱚ ᱟᱞᱚᱯᱮ ᱥᱮᱭᱟᱨ ᱛᱟᱵᱚᱱᱟ ᱤᱱᱴᱟᱨᱱᱮᱴ ᱨᱮ, ᱡᱮᱢᱚᱱ ᱠᱤ ᱦᱩᱭᱱᱟ ᱤᱭᱩᱴᱤᱭᱩᱵᱽ, ᱯᱷᱮᱥᱵᱩᱠ ᱟᱨ ᱟᱯᱮᱭᱟᱜ ᱦᱳᱣᱟᱴᱥᱮᱯ ᱜᱨᱩᱯ ᱠᱚᱨᱮ᱾ ᱵᱟᱭ ᱫᱟ ᱣᱮ, ᱤᱧ ᱵᱟᱹᱧ ᱢᱟᱱᱟᱭᱮᱫ ᱯᱮᱭᱟ ᱡᱮ ᱱᱚᱣᱟ ᱠᱚ ᱟᱞᱚᱯᱮ ᱠᱚᱨᱟᱣᱟ, ᱟᱞᱚᱯᱮ ᱠᱮᱢᱨᱟ ᱠᱚᱣᱟ᱾ ᱤᱧ ᱫᱚ ᱵᱟᱹᱧ ᱢᱮᱱᱫᱟ, ᱡᱟᱥᱴ ᱤᱧᱟᱹᱜ ᱚᱯᱤᱱᱤᱭᱚᱱ ᱤᱧ ᱥᱮᱭᱟᱨ ᱮᱫᱟ, ᱴᱷᱤᱠ ᱜᱮᱭᱟ? ᱤᱧᱟᱹᱜ ᱢᱚᱱ ᱠᱷᱚᱱᱟᱜ, ᱤᱧ ᱛᱚᱨᱚᱯ ᱥᱮᱫ ᱠᱷᱚᱱ ᱤᱧ ᱫᱚ ᱢᱮᱱᱫᱟᱹᱧ ᱱᱤᱭᱟᱹ ᱫᱚ ᱜᱟᱞᱟᱛ ᱦᱩᱭᱩᱜᱚᱜ ᱠᱟᱱᱟ᱾ ᱟᱫᱚ ᱟᱯᱮ ᱞᱟᱹᱭ ᱯᱮ ᱠᱚᱢᱮᱱᱴ ᱨᱮ ᱡᱮ ᱪᱮᱫ ᱱᱤᱭᱟᱹ ᱥᱟᱹᱨᱤ ᱡᱮ ᱜᱟᱞᱟᱛ ᱦᱩᱭᱩᱜᱚᱜ ᱠᱟᱱᱟ ᱥᱮ ᱢᱟᱱᱮ ᱵᱷᱟᱹᱜᱤᱣᱟᱜ ᱠᱟᱱᱟ? ᱡᱩᱫᱤ ᱵᱷᱟᱹᱜᱤᱣᱟᱜ ᱠᱟᱱ ᱠᱷᱟᱡ ᱫᱚ ᱢᱟᱱᱮ ᱤᱧ ᱦᱚᱸ ᱪᱮᱫ ᱟᱨᱤᱧ ᱢᱮᱱᱟ, ᱴᱷᱤᱠ ᱜᱮᱭᱟ, ᱦᱳᱭ ᱥᱮ, ᱤᱧ ᱢᱚᱛᱚ ᱢᱟᱱᱮ ᱢᱮᱱ ᱠᱟᱛᱮ ᱫᱚ ᱛᱚ ᱵᱟᱝ ᱦᱩᱭᱩᱜᱚᱜᱼᱟ᱾ ᱟᱫᱚ ᱴᱷᱤᱠ ᱜᱮᱭᱟ, ᱡᱩᱫᱤ ᱟᱯᱮ ᱴᱷᱤᱠ ᱯᱮ ᱢᱮᱱᱮᱫ ᱠᱟᱱ ᱠᱷᱟᱡ, ᱟᱨ ᱵᱷᱩᱞ ᱯᱮ ᱢᱮᱱᱮᱫ ᱠᱟᱱ ᱠᱷᱟᱡ ᱫᱚ, ᱢᱟᱱᱮ ᱤᱧ ᱫᱚ ᱛᱷᱚᱲᱟ ᱜᱟᱱ ᱵᱷᱩᱞ ᱧᱚᱜ ᱤᱧ ᱢᱮᱱᱫᱟ, ᱛᱷᱚᱲᱟ ᱜᱟᱱ ᱵᱟᱹᱲᱤᱡ ᱜᱮ ᱦᱩᱭᱩᱜᱚᱜ ᱠᱟᱱᱟ᱾ ᱛᱚᱵᱮ ᱢᱩᱪᱟᱹᱫ ᱨᱮ ᱟᱨ ᱢᱤᱫᱴᱮᱱ ᱵᱷᱤᱰᱤᱭᱳ ᱯᱷᱩᱴᱮᱡᱽ ᱵᱚ ᱧᱮᱞᱟ᱾ ᱛᱚ ᱢᱤᱫᱴᱮᱱ ᱵᱷᱤᱰᱤᱭᱳ ᱯᱷᱩᱴᱮᱡᱽ ᱵᱚ ᱧᱮᱞ ᱠᱟᱜ ᱞᱮᱜᱮ᱾ ᱛᱚᱵᱮ ᱜᱟᱛᱮ ᱠᱚ, ᱱᱩᱭ ᱠᱩᱲᱤ ᱯᱮ ᱧᱮᱞ ᱫᱟᱲᱮᱣᱟᱭ ᱠᱟᱱ, ᱱᱩᱭ ᱫᱚ ᱮᱠᱫᱚᱢ ᱧᱮᱞ ᱛᱮᱜᱮ ᱧᱮᱞ ᱴᱷᱤᱠᱚᱜ ᱠᱟᱱᱟ, ᱢᱟᱱᱮ ᱧᱮᱞ ᱛᱮᱜᱮ ᱧᱮᱞ ᱴᱷᱤᱠᱚᱜᱚᱜ ᱠᱟᱱᱟ ᱡᱮ ᱱᱩᱭ ᱫᱚ ᱦᱚᱲ ᱠᱩᱲᱤ ᱠᱟᱱᱟᱭ ᱟᱨ ᱠᱚᱲᱟ ᱦᱚᱸ ᱦᱚᱲ ᱠᱚᱲᱟ ᱠᱟᱱ ᱜᱮᱭᱟᱭ᱾ ᱟᱫᱚ ᱠᱩᱲᱤᱭᱟᱜ ᱢᱮᱫᱦᱟ ᱥᱮᱫ ᱢᱤᱫ ᱫᱷᱚᱢ ᱠᱚᱭᱚᱜ ᱟᱜ ᱯᱮ ᱡᱮ ᱱᱩᱭ ᱠᱩᱲᱤ ᱪᱮᱫ ᱞᱮᱠᱟᱱ ᱦᱟᱞᱟᱛ ᱨᱮ ᱢᱮᱱᱟᱭᱟ, ᱛᱤᱱᱟᱹᱜ ᱟᱸᱴ ᱠᱚ ᱫᱟᱞ ᱠᱟᱜ ᱠᱤᱱᱟ ᱟᱨ ᱪᱮᱫ ᱞᱮᱠᱟ ᱩᱞᱴᱟᱹ ᱛᱮᱠᱚ ᱛᱚᱞ ᱟᱠᱟᱫ ᱠᱤᱱᱟ᱾ ᱟᱨ ᱤᱧ ᱢᱟ ᱞᱟᱦᱟ ᱨᱮᱜᱮᱧ ᱢᱮᱱ ᱞᱮᱫ ᱡᱮ ᱦᱚᱲ ᱫᱚ ᱦᱚᱲ ᱪᱮᱛᱟᱱ ᱨᱮᱜᱮ ᱵᱚ ᱫᱚᱱ ᱫᱟᱲᱮᱭᱟᱜᱼᱟ, ᱦᱮᱸ ᱥᱮ ᱵᱟᱝ? ᱱᱩᱠᱤᱱ ᱠᱚᱲᱟ ᱟᱨ ᱠᱩᱲᱤ ᱧᱮᱞ ᱠᱤᱱ ᱯᱮ, ᱪᱮᱫ ᱞᱮᱠᱟ ᱩᱞᱴᱟᱹ ᱛᱮᱠᱚ ᱛᱚᱞ ᱟᱠᱟᱫ ᱠᱤᱱᱟ᱾ ᱟᱨ ᱠᱚᱲᱟ ᱦᱚᱸ ᱦᱚᱲ ᱠᱟᱱ ᱜᱮᱭᱟᱭ ᱟᱨ ᱠᱩᱲᱤ ᱦᱚᱸ ᱦᱚᱲ ᱠᱩᱲᱤ ᱠᱟᱱ ᱜᱮᱭᱟᱭ᱾ ᱟᱫᱚ ᱱᱤᱭᱟᱹ ᱠᱟᱛᱷᱟ ᱢᱟ ᱯᱨᱩᱯᱷᱚᱜ ᱠᱟᱱ ᱜᱮᱭᱟ ᱡᱮ ᱦᱚᱲ ᱫᱚ ᱦᱚᱲ ᱪᱮᱛᱟᱱ ᱨᱮᱜᱮ ᱵᱚ ᱫᱚᱱ ᱫᱟᱲᱮᱭᱟᱜᱼᱟ᱾ ᱟᱨ ᱫᱤᱠᱩ ᱫᱚ ᱦᱚᱭᱛᱳ ᱢᱤᱫ ᱵᱟᱨ ᱢᱟᱱᱮ ᱛᱷᱟᱯᱟ ᱛᱷᱩᱯᱩ ᱠᱟᱛᱮ ᱵᱚ ᱢᱮᱛᱟ ᱠᱚᱣᱟ, "ᱡᱟ ᱵᱟᱹᱵᱩ, ᱟᱨ ᱮᱨᱚᱠᱚᱢ ᱵᱷᱩᱞ ᱠᱚᱨᱚ ᱱᱟ", ᱚᱱᱟ ᱠᱟᱛᱷᱟ ᱢᱮᱱ ᱠᱟᱛᱮ ᱡᱮ ᱢᱩᱪᱟᱹᱫ ᱵᱟᱲᱟ ᱠᱟᱜᱼᱟ ᱵᱚ᱾ ᱟᱫᱚ ᱭᱟᱨ, ᱤᱧᱟᱹᱜ ᱛᱚᱨᱚᱯ ᱥᱮᱱ ᱠᱷᱚᱱ ᱱᱚᱣᱟ ᱫᱚ ᱢᱤᱫᱴᱮᱱ ᱢᱮᱥᱮᱡᱽ ᱞᱮᱠᱟ ᱱᱤᱭᱟᱹ ᱵᱷᱤᱰᱤᱭᱳᱧ ᱵᱮᱱᱟᱣ ᱠᱮᱫᱟ᱾ ᱟᱨ ᱡᱟᱥᱴ ᱡᱩᱫᱤ ᱯᱮ ᱠᱩᱥᱤᱭᱟᱜ ᱠᱷᱟᱡ, ᱛᱚᱵᱮ ᱚᱵভিᱭᱟᱥᱞᱤ ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱭᱤᱰ ᱨᱮᱭᱟᱜ ᱵᱮᱞ ᱟᱭᱠᱚᱱ ᱦᱚᱸ ᱚᱞ ᱨᱮ ᱥᱤᱞᱮᱠᱴ ᱛᱟᱵᱚᱱ ᱯᱮ, ᱱᱚᱝᱠᱟ ᱜᱮ ᱤᱱᱴᱟᱨᱮᱥᱴᱤᱝ ᱵᱷᱤᱰᱤᱭᱳᱥ ᱧᱟᱢ ᱞᱟᱹᱜᱤᱫ ᱛᱮ᱾ ᱟᱨ ᱦᱮᱸ ᱜᱟᱭᱥ, ᱱᱚᱣᱟ ᱮᱱᱰ ᱥᱠᱨᱤᱱ ᱨᱮ ᱵᱟᱨᱭᱟ ᱵᱷᱤᱰᱤᱭᱳ ᱦᱮᱡ ᱟᱠᱟᱱ ᱟᱨ ᱛᱟᱞᱟᱨᱮ ᱪᱮᱱᱮᱞ ᱚᱞ ᱥᱟᱱᱛᱟᱞᱤ ᱴᱤᱯᱥ ᱪᱮᱱᱮᱞ ᱦᱮᱡ ᱟᱠᱟᱱ, ᱱᱚᱣᱟ ᱪᱮᱱᱮᱞ ᱨᱮᱦᱚᱸ ᱵᱷᱤᱡᱤᱴ ᱛᱚᱨᱟᱭ ᱛᱟᱵᱚᱱ ᱯᱮ᱾ ᱪᱮᱫᱟᱜ ᱡᱮ ᱱᱚᱣᱟ ᱪᱮᱱᱮᱞ ᱨᱮ ᱤᱧ ᱚᱱᱞᱟᱭᱤᱱ ᱠᱷᱚᱱᱟᱜ ᱪᱤᱠᱟᱹᱛᱮ ᱯᱷᱨᱤ ᱛᱮ ᱴᱟᱠᱟ ᱤᱱᱠᱟᱢ ᱦᱩᱭᱩᱜᱚᱜᱼᱟ, ᱚᱱᱟ ᱨᱤᱞᱮᱴᱤᱵᱷ ᱵᱷᱤᱰᱤᱭᱳ ᱟᱹᱰᱤ ᱰᱷᱮᱨᱤᱧ ᱟᱯᱞᱳᱰ ᱟᱠᱟᱫᱼᱟ, ᱟᱭᱢᱟ ᱰᱷᱮᱨᱤᱧ ᱟᱯᱞᱳᱰ ᱟᱠᱟᱫᱼᱟ, ᱟᱯᱮ ᱯᱮ ᱧᱮᱞ ᱫᱟᱲᱮᱭᱟᱜᱼᱟ᱾